ᱟᱨ ᱱᱮᱛᱟᱨ ᱠᱩᱲᱤ ᱠᱚ ᱯᱚᱴᱟᱜ ᱠᱟᱱᱟ ᱢᱤᱥ ᱠᱚᱞ ᱛᱮ᱾ ᱚᱱᱟᱛᱤᱧ ᱢᱮᱱᱟ, ᱫᱩᱱᱤᱭᱟᱹ ᱠᱩᱲᱤ ᱠᱚ ᱫᱩᱞᱟᱹᱲ ᱢᱮᱭᱟ ᱵᱚᱛᱚᱨ ᱵᱚᱛᱚᱨ ᱛᱮ, ᱟᱨ ᱵᱟᱹᱦᱩ ᱠᱩᱲᱤ ᱠᱚ ᱫᱩᱞᱟᱹᱲ ᱢᱮᱭᱟ ᱡᱷᱚᱛᱚᱣᱟᱜ ᱦᱤᱥᱟᱹᱵ ᱠᱟᱛᱮ᱾ ᱟᱨᱮ ᱪᱷᱟᱹᱰᱣᱤ ᱠᱩᱲᱤ ᱠᱚ ᱫᱩᱞᱟᱹᱲ ᱢᱮᱭᱟ ᱦᱤᱥᱟᱹᱵ ᱠᱷᱚᱱ ᱦᱚᱸ ᱵᱟᱹᱲᱛᱤ, ᱪᱷᱟᱹᱰᱣᱤ ᱠᱩᱲᱤ ᱠᱚ ᱫᱩᱞᱟᱹᱲ ᱯᱮᱭᱟ ᱦᱤᱥᱟᱹᱵ ᱠᱷᱚᱱ ᱦᱚᱸ ᱵᱟᱹᱲᱛᱤ᱾ ᱚᱱᱟ ᱛᱮᱜᱮ ᱛᱚ ᱪᱷᱟᱹᱰᱣᱤ ᱠᱩᱲᱤ ᱫᱚᱠᱚ ᱥᱟᱡᱟᱜ ᱜᱮᱭᱟ ᱦᱤᱡᱲᱟᱹ ᱠᱷᱚᱱ ᱦᱚᱸ ᱡᱟᱹᱥᱛᱤ, ᱟᱨᱮ ᱦᱤᱡᱲᱟᱹ ᱠᱷᱚᱱ ᱦᱚᱸ ᱡᱟᱹᱥᱛᱤ᱾ ᱴᱷᱤᱠ ᱜᱮᱭᱟ? ᱛᱚ ᱡᱟᱭᱦᱳᱠ, ᱫᱮᱞᱟ ᱵᱚᱱ ᱡᱟᱦᱟᱸ ᱛᱤᱱᱟᱹᱜ ᱢᱟᱹᱫᱟᱹᱲᱤᱭᱟᱹ ᱠᱚ ᱢᱮᱱᱟᱜ ᱟᱠᱟᱫ ᱯᱮᱭᱟ, ᱮᱠᱫᱚᱢ ᱚᱠᱛᱚ ᱟᱞᱚᱯᱮ ᱵᱤᱞᱚᱢ ᱛᱟᱵᱚᱱᱟ᱾ ᱫᱮᱞᱟ ᱟᱹᱰᱤ ᱩᱥᱟᱹᱨᱟ ᱥᱴᱮᱡ ᱛᱮ ᱦᱤᱡᱩᱜ ᱛᱟᱵᱚᱱ ᱯᱮ᱾ ᱛᱚ ᱫᱮᱞᱟ ᱵᱚᱱ ᱱᱤᱛᱚᱜ ᱫᱚ ᱟᱯᱮ ᱠᱚ ᱫᱟᱨᱟᱭ ᱛᱮ ᱟᱹᱜᱩ ᱟᱠᱟᱱ ᱩᱱᱤ ᱥᱮᱨᱮᱧ ᱥᱤᱠᱟᱹᱨᱤᱭᱟᱹ ᱥᱮᱨᱮᱧ ᱯᱟᱴᱷᱚᱠᱤᱭᱟᱹ ᱠᱚᱲᱟ ᱜᱮ, ᱡᱟᱦᱟᱸᱭ ᱫᱚᱭ ᱥᱮᱨᱮᱧ ᱟᱠᱟᱫ ᱛᱟᱵᱚᱱ ᱫᱩᱞᱟᱹᱲᱤᱭᱟᱹ ᱜᱟᱛᱮ ᱛᱤᱧ, ᱛᱤᱦᱤᱧ ᱤᱧ ᱠᱷᱚᱱᱮᱢ ᱥᱟᱦᱟᱭᱮᱱ ᱛᱤᱧ, ᱡᱟᱦᱟᱸᱭ ᱫᱚᱭ ᱥᱮᱨᱮᱧ ᱟᱠᱟᱫ ᱠᱚᱪᱟ ᱨᱮᱱᱟᱝ ᱫᱚᱡᱟ ᱦᱟᱺᱰᱤ ᱟᱹᱰᱤ ᱜᱮᱭᱟ ᱥᱤᱵᱤᱞᱟ, ᱡᱟᱦᱟᱸᱭ ᱫᱚᱭ ᱥᱮᱨᱮᱧ ᱟᱠᱟᱫ ᱛᱟᱵᱚᱱ ᱜᱟᱹᱭᱤᱧ ᱜᱩᱯᱤ ᱨᱮᱦᱚᱸ ᱠᱟᱰᱟᱧ ᱜᱩᱯᱤ ᱨᱮᱦᱚᱸ ᱟᱢᱜᱮ ᱥᱩᱱᱤᱛᱟᱧ ᱫᱤᱥᱟᱹᱢᱮ, ᱱᱚᱝᱠᱟᱱᱟᱜ ᱟᱹᱰᱤ ᱦᱤᱴ ᱦᱤᱴ ᱥᱮᱨᱮᱧ ᱨᱮᱱ ᱥᱮᱨᱮᱧ ᱥᱤᱠᱟᱹᱨᱤᱭᱟᱹ ᱥᱮᱨᱮᱧ ᱨᱩᱥᱤᱠᱤᱭᱟᱹ ᱠᱚᱲᱟ, ᱡᱟᱦᱟᱸᱭ ᱫᱚ ᱟᱯᱮ ᱠᱚᱣᱟᱜ ᱫᱮ ᱫᱮᱞᱟ, ᱟᱯᱮ ᱠᱚᱣᱟᱜ ᱱᱮᱣᱛᱟ ᱛᱟᱞᱟᱛᱮ ᱱᱚᱣᱟ ᱟᱠᱷᱲᱟ ᱛᱮᱭ ᱥᱮᱴᱮᱨ ᱟᱠᱟᱱ ᱛᱟᱵᱚᱱ, ᱩᱱᱤᱜᱮ ᱟᱯᱮ ᱠᱚ ᱛᱟᱞᱟᱛᱮᱧ ᱟᱹᱜᱩᱭᱮ ᱠᱟᱱ, ᱡᱟᱦᱟᱸᱭ ᱫᱚᱠᱚ ᱢᱮᱛᱟᱭ ᱠᱟᱱ ᱵᱟᱹᱵᱩ ᱵᱟᱵᱞᱩ ᱢᱩᱨᱢᱩ᱾ ᱛᱚᱵᱮ ᱪᱚᱞᱚ ᱵᱚᱱ ᱵᱟᱹᱵᱩ ᱵᱟᱵᱞᱩᱣᱟᱜ ᱢᱤᱫ ᱵᱟᱨ ᱥᱮᱨᱮᱧ ᱛᱟᱞᱟ ᱛᱮᱵᱚᱱ ᱨᱟᱹᱥᱠᱟᱹ ᱞᱮᱱ ᱜᱮ᱾ ᱦᱮᱸ ᱫᱟᱫᱟ᱾ ᱚᱠᱚᱭ ᱦᱚᱸ? ᱦᱮᱸ? ᱥᱩᱱᱤᱞ? ᱵᱮᱧᱡᱟᱢᱤᱱ ᱵᱟᱹᱵᱩ, ᱫᱮᱞᱟ ᱚᱠᱛᱚ ᱟᱞᱚᱢ ᱵᱤᱞᱚᱢ ᱛᱟᱵᱚᱱᱟ᱾ ᱫᱮᱞᱟ ᱟᱹᱰᱤ